ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱛᱮᱦᱮᱧ ᱫᱚ ᱱᱟᱦᱟᱜ ᱛᱟᱵᱚᱱ ᱮᱠᱞᱟ ᱛᱮᱫᱚ ᱵᱟᱹᱧ ᱥᱟᱹᱜᱩᱱ ᱫᱟᱨᱟᱢᱮᱫ ᱯᱮᱭᱟ, ᱱᱚᱛᱮ ᱨᱮ ᱢᱮᱱᱟᱭᱟ ᱡᱚᱴᱟᱣ᱾ ᱡᱚᱦᱟᱨ ᱧᱚᱜ ᱢᱮ ᱛᱟᱞᱟᱝ᱾ ᱟᱨ ᱟᱹᱰᱤ ᱫᱤᱱ ᱯᱚᱨᱮ ᱞᱤᱧ ᱧᱟᱯᱟᱢ ᱮᱱᱟ ᱪᱮ, ᱤᱱᱟᱹᱜ ᱫᱤᱱ ᱵᱟᱹᱜᱤ ᱦᱚᱴᱚᱣᱟᱫ ᱢᱮ ᱫᱚᱞᱮ, ᱪᱮᱫ ᱞᱮᱠᱟᱢ ᱵᱩᱡᱷᱟᱹᱣᱮᱫ ᱛᱟᱦᱮᱱᱟ? ᱞᱟᱹᱭ ᱧᱚᱜ ᱢᱮ᱾ ᱵᱚᱦᱩᱛ ᱮᱠᱞᱟ ᱜᱮ᱾ ᱮᱠᱞᱟ ᱜᱮ ᱪᱮ ᱚᱱᱠᱟ ᱛᱟᱦᱮᱸ ᱯᱟᱹᱨᱠᱟᱹᱣ ᱠᱚᱜ ᱟᱢ ᱱᱚᱝᱠᱟ, ᱟᱨ ᱡᱚᱴᱟᱣ ᱠᱚᱠᱚ ᱵᱟᱹᱜᱤᱭᱟᱢ ᱠᱷᱟᱱ ᱵᱮᱥ ᱦᱚᱸ ᱵᱟᱭ ᱵᱩᱡᱷᱟᱹᱜᱼᱟ᱾ ᱛᱚ ᱛᱮᱦᱮᱧ ᱞᱤᱧ ᱧᱟᱯᱟᱢ ᱟᱠᱟᱱᱟ, ᱟᱫᱚ ᱚᱱᱟ ᱠᱷᱟᱹᱛᱤᱨ ᱢᱮᱱ ᱫᱟᱞᱮ ᱛᱮᱦᱮᱧ ᱵᱷᱤᱰᱤᱭᱳ ᱞᱟᱝ ᱵᱮᱱᱟᱣ ᱧᱚᱜᱟ ᱟᱹᱰᱤ ᱫᱤᱱ ᱯᱚᱨᱮ᱾ ᱟᱨ ᱱᱚᱛᱮ ᱨᱮ ᱛᱟᱦᱮᱱ ᱨᱤᱞᱥ ᱞᱤᱧ ᱵᱮᱱᱟᱣ ᱠᱮᱜᱼᱟ, ᱟᱫᱚ ᱪᱮ ᱵᱮᱱᱟᱣ ᱦᱩᱭ ᱠᱮᱜᱼᱟ ᱪᱮ ᱞᱟᱝ ᱟᱹᱣᱨᱤ ᱞᱟᱝ ᱵᱮᱱᱟᱣ? ᱦᱩᱭᱮᱱᱟ᱾ ᱦᱩᱭᱮᱱᱟ᱾ ᱟᱫᱚ ᱱᱚᱰᱮ ᱞᱟᱛᱟᱨ ᱨᱮ ᱢᱮᱱᱟᱜ ᱞᱤᱧᱟ, ᱟᱨ ᱱᱩᱭ ᱢᱟ ᱱᱟᱦᱟᱜ ᱵᱚᱱ ᱢᱟᱲᱟᱝᱟᱜ ᱵᱷᱤᱰᱤᱭᱳ ᱠᱚᱨᱮ ᱦᱚᱸᱧ ᱟᱹᱜᱩ ᱵᱟᱲᱟ ᱟᱠᱟᱫᱮ ᱜᱮᱭᱟ᱾ ᱱᱚᱰᱮ ᱞᱟᱛᱟᱨ ᱨᱮᱠᱤᱱ ᱛᱟᱦᱮᱱᱟ ᱥᱚᱨᱮᱱ ᱢᱮᱰᱟᱢ ᱛᱟᱹᱠᱤᱱ, ᱦᱮᱸ ᱪᱮ᱾ ᱛᱚ ᱟᱹᱠᱤᱱ ᱥᱟᱢᱱᱟ ᱨᱮᱜᱮ ᱱᱟᱦᱟᱜ ᱱᱚᱜᱼᱚ ᱥᱟᱢᱱᱟ, ᱛᱚ ᱱᱚᱛᱮ ᱨᱮᱜᱮ ᱞᱤᱧ ᱵᱮᱱᱟᱣ ᱵᱟᱲᱟ ᱠᱮᱜᱼᱟ, ᱟᱨ ᱟᱹᱰᱤ ᱜᱟᱱ ᱞᱤᱧ ᱵᱮᱱᱟᱣ ᱠᱮᱜᱼᱟ ᱪᱮ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮᱞᱤᱧ ᱮᱛᱚᱦᱚᱵᱮᱜᱼᱟ᱾ ᱵᱟᱨ ᱦᱚᱲ ᱛᱮᱞᱤᱧ ᱥᱟᱹᱜᱩᱱ ᱫᱟᱨᱟᱢ ᱟᱠᱟᱫ ᱯᱮᱭᱟ, ᱮᱦᱚᱵ ᱠᱷᱚᱱᱟᱜ ᱢᱩᱪᱟᱹᱫ ᱫᱷᱟᱹᱵᱤᱡ ᱛᱟᱵᱚᱱ ᱧᱮᱞ ᱯᱮ᱾ ᱪᱮᱫ ᱞᱟᱹᱭ ᱧᱚᱜ ᱟᱠᱚ ᱢᱮ, ᱪᱮᱫ ᱮᱢ ᱞᱟᱹᱭ ᱧᱚᱜᱟ? ᱛᱚ ᱞᱟᱡᱟᱜ ᱠᱟᱱᱟᱭ ᱛᱮᱦᱮᱧ ᱫᱚ, ᱟᱨ ᱱᱚᱝᱠᱟ ᱜᱮ ᱱᱟᱦᱟᱜ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ, ᱟᱨ ᱢᱟᱲᱟᱝ ᱥᱮᱫ ᱞᱤᱧ ᱧᱮᱞ ᱦᱚᱪᱚ ᱯᱮᱭᱟ ᱱᱟᱦᱟᱜ᱾ ᱱᱤᱛᱚᱝ ᱤᱧ ᱦᱮᱡ ᱟᱠᱟᱱᱟᱹᱧ ᱱᱚᱜᱼᱚᱭ ᱯᱷᱤᱞᱰ ᱥᱮᱱ, ᱟᱨ ᱱᱚᱛᱮ ᱯᱟᱹᱪᱷᱞᱟᱹ ᱥᱮᱱ ᱵᱚᱱ ᱧᱮᱞ ᱫᱟᱲᱮᱭᱟᱠᱚ ᱠᱟᱱ ᱜᱮᱭᱟ ᱩᱱᱠᱩ ᱦᱚᱲ ᱠᱚ᱾ ᱤᱧ ᱢᱮᱱᱮᱫ ᱪᱤᱞᱤ ᱦᱚᱲ ᱠᱟᱱᱟ ᱠᱚ, ᱢᱟᱲᱟᱝ ᱫᱚ ᱪᱤᱞᱤ ᱦᱚᱲ ᱠᱟᱱᱟ, ᱪᱮᱫ ᱦᱚᱲ ᱜᱮ ᱦᱚᱲ ᱫᱚ᱾ ᱛᱚ ᱚᱠᱟ ᱵᱷᱤᱲᱚ ᱦᱩᱭ ᱟᱠᱟᱱᱟ, ᱛᱚ ᱱᱚᱰᱮ ᱫᱚ ᱱᱩᱠᱩ ᱠᱟᱹᱢᱤ ᱠᱚ ᱠᱟᱱᱟ ᱠᱚ, ᱧᱮᱞ ᱫᱟᱲᱮᱭᱟᱠᱚ ᱠᱟᱱ ᱜᱮᱭᱟ ᱵᱚᱱ᱾ ᱱᱚᱣᱟ ᱟᱵᱚ ᱱᱚᱣᱟ ᱵᱷᱤᱛᱤᱨ, ᱴᱟᱣᱩᱱᱥᱤᱯ ᱵᱷᱤᱛᱤᱨ ᱨᱮ ᱠᱟᱹᱢᱤ ᱵᱟᱲᱟᱭᱟᱠᱚ ᱥᱟᱯᱷᱟ ᱥᱟᱹᱯᱷᱤ, ᱜᱟᱨᱰᱮᱱ ᱠᱚᱨᱮ ᱟᱨ ᱡᱚᱜ ᱵᱟᱲᱟ ᱠᱚ, ᱮᱢᱟᱱ ᱛᱮᱭᱟᱜ ᱫᱟᱜ ᱫᱩᱞ ᱠᱚ ᱚᱱᱠᱟ ᱠᱚ ᱠᱟᱹᱢᱤᱭᱟ᱾ ᱛᱚ ᱱᱚᱰᱮ ᱪᱮᱫ ᱠᱚ ᱮᱢᱟ ᱠᱚ ᱠᱟᱱᱟ ᱥᱮ ᱪᱮᱫ, ᱛᱚ ᱡᱚᱛᱚ ᱱᱚᱰᱮ ᱠᱚ ᱡᱟᱨᱣᱟ ᱟᱠᱟᱱᱟ᱾ ᱟᱫᱷᱟᱱ ᱫᱚ ᱦᱟᱹᱱᱠᱩ ᱠᱚ ᱨᱩᱣᱟᱹᱲ ᱵᱟᱲᱟᱜ ᱠᱟᱱᱟ ᱠᱚ, ᱟᱨ ᱟᱫᱷᱟ ᱱᱚᱛᱮ ᱨᱮ ᱢᱮᱱᱟᱜ ᱠᱚᱣᱟ, ᱱᱩᱠᱩ ᱥᱟᱭᱠᱮᱞ ᱠᱚᱛᱮ ᱠᱚ ᱦᱮᱡ ᱟᱠᱟᱱᱟ, ᱛᱟᱲᱟᱢ ᱠᱚᱛᱮ᱾ ᱯᱷᱤᱞᱰ ᱢᱟ ᱱᱚᱜᱼᱚᱭ ᱱᱚᱛᱮ ᱨᱮ ᱛᱟᱵᱚᱱ, ᱱᱚᱜᱼᱚᱭ ᱱᱚᱛᱮ ᱠᱚᱨᱮ ᱦᱚᱸ ᱮᱱᱮᱡ ᱵᱟᱲᱟᱭᱟ ᱠᱚ ᱠᱨᱤᱠᱮᱴ ᱠᱚ᱾ ᱟᱨ ᱱᱤᱛᱚᱝ ᱦᱩᱭᱩᱜ ᱠᱟᱱᱟ ᱚᱠᱛᱚ 9ᱴᱟ, ᱟᱨ ᱤᱧ ᱚᱰᱚᱠ ᱟᱠᱟᱱᱟᱹᱧ ᱱᱚᱛᱮ ᱦᱟᱴ ᱤᱧ ᱪᱟᱞᱟᱜ ᱞᱟᱹᱜᱤᱫᱚᱜ᱾ ᱛᱚ ᱱᱚᱛᱮ ᱨᱮ ᱵᱚᱥ ᱤᱧ ᱛᱟᱺᱜᱤ ᱟᱠᱟᱫ ᱟᱹᱧ᱾ ᱱᱚᱛᱮ ᱨᱤᱧ ᱛᱤᱸᱜᱩ ᱟᱠᱟᱱᱟ, ᱫᱟᱨᱮ ᱠᱚ ᱢᱮᱱᱟᱜᱼᱟ ᱥᱮ ᱱᱚᱰᱮ, ᱟᱹᱰᱤ ᱪᱮᱦᱨᱟ ᱵᱩᱡᱷᱟᱹᱜ ᱠᱟᱱᱟ, ᱟᱨ ᱦᱚᱭ ᱧᱚᱜᱮᱜᱼᱟᱭ ᱠᱟᱹᱴᱤᱡ ᱥᱩᱭᱩᱲ ᱥᱩᱭᱩᱲ, ᱛᱚ ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱛᱤᱱᱨᱮ ᱦᱤᱡᱩᱜ ᱠᱟᱱᱟ ᱱᱟᱦᱟᱜ ᱵᱚᱥ, ᱦᱮᱡ ᱞᱮᱱ ᱜᱮ ᱟᱨ ᱥᱮᱱᱚᱜ ᱟᱵᱚᱱ ᱚᱱᱟᱛᱮ᱾ ᱛᱚ ᱟᱹᱰᱤ ᱫᱤᱱ ᱯᱚᱨᱮ ᱦᱟᱴ ᱥᱮᱱ ᱦᱩᱭᱩᱜ ᱠᱟᱱᱟ, ᱵᱟᱡᱟᱨ ᱨᱮᱱᱟᱝ ᱦᱟᱴ᱾ ᱛᱚ ᱢᱟᱲᱟᱝ ᱦᱚᱸ, ᱢᱟᱲᱟᱝ ᱵᱷᱤᱰᱤᱭᱳ ᱠᱚᱨᱮ ᱦᱚᱸᱧ ᱵᱮᱱᱟᱣ ᱵᱟᱲᱟ ᱟᱠᱟᱫ ᱜᱤᱭᱟᱹᱧ ᱚᱸᱰᱮ ᱦᱟᱴ ᱨᱮᱱᱟᱝ᱾ ᱛᱚ ᱫᱤᱥᱚᱢ ᱥᱮᱱ ᱠᱷᱚᱱᱟᱜ ᱦᱮᱡ ᱨᱩᱣᱟᱹᱲ ᱠᱟᱛᱮ ᱟᱨ ᱱᱤᱛᱚᱝ ᱱᱟᱦᱟᱜ ᱯᱷᱟᱥᱴ ᱥᱮᱱ ᱦᱩᱭᱩᱜ ᱠᱟᱱᱟ᱾ ᱛᱚ ᱟᱨ ᱪᱮᱫ ᱞᱮᱠᱟ ᱱᱟᱦᱟᱜ ᱯᱚᱱᱤ ᱯᱚᱨᱤᱵᱟ ᱠᱚ ᱨᱮᱴ ᱟᱠᱟᱱᱟ, ᱛᱚ ᱱᱚᱛᱮ ᱵᱟᱡᱟᱨ ᱥᱮᱫᱟᱜ ᱥᱮᱱ ᱞᱮᱱ ᱮᱱᱟᱝ ᱵᱟᱲᱟᱭᱚᱜᱼᱟ᱾ ᱵᱚᱥ ᱫᱚ ᱟᱹᱣᱨᱤ ᱦᱤᱡᱩᱜ ᱜᱮᱭᱟ, ᱚᱠᱟ ᱛᱮ ᱱᱟᱦᱟᱜ ᱦᱤᱡᱩᱜᱼᱟ᱾ ᱛᱚ ᱚᱱᱛᱮ ᱨᱮ ᱥᱤᱛᱩᱝ ᱜᱮᱭᱟ, ᱚᱱᱟ ᱤᱫᱤ ᱛᱮ ᱱᱟᱦᱟᱜ ᱱᱚᱣᱟ ᱫᱟᱨᱮ ᱵᱩᱴᱟᱹ ᱨᱤᱧ ᱛᱤᱸᱜᱩ ᱟᱠᱟᱱᱟ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ, ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱟᱨ ᱡᱚᱲᱟᱣ ᱠᱟᱛᱮ ᱛᱟᱵᱚᱱ ᱛᱟᱦᱮᱸ ᱠᱚᱜ ᱯᱮ᱾ ᱥᱮᱴᱮᱨ ᱞᱮᱱ ᱜᱮ ᱱᱟᱦᱟᱜ ᱵᱚᱱ ᱦᱟᱴ ᱛᱮ, ᱦᱟᱴ ᱠᱚᱨᱮᱱᱟᱜ ᱪᱮᱫ ᱞᱮᱠᱟ ᱦᱟᱞᱪᱟᱞ ᱠᱚ ᱱᱟᱦᱟᱜ ᱧᱮᱞ ᱦᱚᱪᱚ ᱵᱚᱱᱟᱹᱧ᱾ ᱥᱮᱴᱮᱨ ᱮᱱᱟ ᱵᱚᱱ ᱱᱤᱛᱚᱝ ᱫᱚ ᱱᱚᱜᱼᱚᱭ ᱦᱟᱴ ᱛᱮ᱾ ᱟᱨ ᱚᱱᱛᱮ ᱢᱟᱲᱟᱝ ᱥᱮᱱ ᱫᱚ ᱚᱱᱛᱮ ᱜᱚᱴᱚᱠ ᱪᱟᱞᱟᱣ ᱠᱟᱱᱟ᱾ ᱯᱟᱹᱪᱷᱞᱟᱹ ᱥᱮᱱ ᱠᱷᱚᱱᱟᱜ ᱵᱚᱱ ᱦᱮᱡ ᱮᱱᱟ, ᱯᱟᱨᱟᱫᱤᱯ ᱫᱚ ᱯᱟᱹᱪᱷᱞᱟᱹ ᱥᱮᱫ ᱨᱮ᱾ ᱟᱨ ᱱᱚᱣᱟ ᱢᱟ ᱱᱟᱦᱟᱜ ᱞᱟᱹᱭ ᱟᱠᱟᱫ ᱵᱚᱱ ᱜᱮ ᱢᱟᱲᱟᱝ ᱟᱜ ᱵᱷᱤᱰᱤᱭᱳ ᱠᱚᱨᱮ ᱠᱩᱡᱚᱝ ᱦᱟᱴ᱾ ᱛᱚ ᱱᱚᱰᱮ ᱫᱚ ᱥᱮᱛᱟᱜ ᱠᱷᱚᱱᱟᱜ ᱜᱮ ᱞᱟᱜᱟᱣ ᱠᱚᱜᱼᱟ, ᱱᱤᱛᱚᱝ ᱠᱷᱚᱱᱟᱜ ᱟᱹᱭᱩᱵ ᱫᱷᱟᱹᱵᱤᱡ ᱜᱚᱴᱟ ᱫᱤᱱ᱾ ᱧᱮᱞ ᱢᱮ ᱛᱤᱱᱟᱹᱜ ᱵᱷᱤᱲ, ᱟᱨ ᱯᱚᱱᱤ ᱯᱚᱨᱤᱵᱟ ᱠᱚ ᱪᱮᱫ ᱞᱮᱠᱟ ᱱᱟᱦᱟᱜ ᱨᱮᱴ ᱟᱠᱟᱱᱟ᱾ ᱟᱹᱰᱤ ᱫᱤᱱ ᱯᱚᱨᱮ ᱦᱟᱴ ᱵᱚᱱ ᱦᱤᱡᱩᱜ ᱠᱟᱱᱟ ᱥᱮ᱾ ᱦᱚᱨ ᱥᱩᱨ ᱨᱮᱜᱮ ᱠᱚ ᱦᱟᱴ ᱟᱠᱟᱜᱼᱟ᱾ ᱛᱮᱦᱮᱧ ᱫᱚ ᱛᱟᱵᱚᱱ ᱟᱹᱰᱤ ᱞᱚᱜᱚᱱᱤᱧ ᱠᱤᱨᱤᱧ ᱦᱩᱭ ᱠᱮᱜᱼᱟ, ᱤᱧ ᱜᱮ ᱢᱟᱲᱟᱝ ᱨᱮ᱾ ᱟᱨ ᱪᱤᱞᱤ ᱦᱚᱸ ᱟᱹᱣᱨᱤ ᱠᱚ ᱦᱤᱡᱩᱜᱼᱟ, ᱯᱩᱨᱟᱹ ᱯᱷᱟᱸᱠᱟ ᱜᱮᱭᱟ᱾ ᱱᱚᱜᱼᱚᱭ ᱟᱹᱰᱤ ᱡᱳᱨ ᱩᱦᱩᱢ ᱜᱮ ᱵᱩᱡᱷᱟᱹᱜ ᱠᱟᱱᱟ, ᱩᱫᱽᱜᱟᱹᱨ ᱜᱮ᱾ ᱛᱚᱵᱮ ᱟᱬᱜᱚ ᱦᱟᱛᱟᱲᱚᱜᱼᱟ ᱵᱚᱱ᱾ ᱱᱚᱰᱮ ᱵᱮᱜᱽ ᱫᱚᱧ ᱫᱚᱦᱚ ᱦᱚᱴᱚ ᱠᱟᱜᱼᱟ, ᱱᱚᱜᱼᱚᱭ ᱱᱚᱛᱮ ᱨᱮ᱾ ᱱᱚᱰᱮ ᱠᱚᱢ ᱫᱷᱟᱨᱟ ᱜᱤᱧ ᱦᱟᱛᱟᱣ ᱟᱠᱟᱫᱟ ᱛᱮᱦᱮᱧ ᱫᱚ, ᱚᱱᱟ ᱠᱷᱟᱹᱛᱤᱨ ᱠᱤᱨᱤᱧ ᱦᱩᱭ ᱠᱮᱜᱼᱟ᱾ ᱟᱨ ᱛᱚᱵᱮ ᱟᱬᱜᱚ ᱦᱟᱛᱟᱲᱚᱜᱼᱟ ᱵᱚᱱ᱾ ᱟᱹᱰᱤ ᱩᱦᱩᱢ ᱜᱮ ᱵᱩᱡᱷᱟᱹᱣ ᱮᱱᱟ ᱠᱷᱟᱹᱞᱤ᱾ ᱯᱩᱨᱟᱹ ᱵᱷᱤᱲ ᱜᱮᱭᱟ, ᱵᱷᱤᱲ ᱜᱮᱭᱟ᱾ ᱜᱟᱹᱰᱤ ᱠᱚ ᱯᱩᱨᱟᱹ ᱠᱚ ᱫᱚᱦᱚ ᱯᱮᱨᱮᱡ ᱟᱠᱟᱜᱼᱟ᱾ ᱱᱚᱛᱮ ᱨᱤᱧ ᱫᱩᱲᱩᱵ ᱟᱠᱟᱱᱟ ᱛᱟᱵᱚᱱ, ᱟᱨ ᱴᱟᱭᱤᱢ ᱟᱹᱣᱨᱤ ᱦᱩᱭᱩᱜᱼᱟ ᱜᱟᱹᱰᱤ ᱥᱮᱱᱚᱜ ᱨᱮᱱᱟᱝ᱾ ᱛᱚ ᱢᱟᱲᱟᱝ ᱨᱮ ᱠᱤᱨᱤᱧ ᱵᱟᱲᱟ ᱦᱩᱭ ᱠᱟᱛᱮ ᱟᱨ ᱪᱮᱫ ᱮᱢ ᱪᱤᱠᱟᱹᱭᱟ, ᱱᱚᱛᱮ ᱨᱤᱧ ᱫᱩᱲᱩᱵ ᱦᱟᱛᱟᱲ ᱟᱠᱟᱱᱟ᱾ ᱟᱨ ᱱᱚᱜᱼᱚ ᱱᱚᱰᱮ ᱫᱟᱨᱮ ᱢᱮᱱᱟᱜᱼᱟ ᱢᱮᱱᱛᱮ, ᱱᱚᱜᱼᱚᱭ ᱪᱮᱫ ᱫᱟᱨᱮ ᱠᱟᱱ ᱪᱚᱝ, ᱱᱚᱣᱟ ᱫᱟᱨᱮ ᱢᱮᱱᱟᱜᱼᱟ ᱢᱮᱱᱛᱮ ᱱᱚᱰᱮ ᱫᱩᱲᱩᱵ ᱡᱟᱭᱜᱟ ᱠᱟᱹᱴᱤᱡ ᱵᱮᱥ ᱵᱩᱡᱷᱟᱹᱜ ᱠᱟᱱᱟ᱾ ᱱᱚᱰᱮ ᱜᱮᱠᱚ ᱫᱩᱲᱩᱵ ᱵᱟᱲᱟ ᱟᱠᱟᱱᱟ ᱩᱱᱠᱩ ᱯᱟᱹᱪᱷᱞᱟᱹ ᱥᱮᱱ ᱠᱚᱨᱮ᱾ ᱟᱨ ᱫᱟᱨᱮ ᱫᱚ ᱱᱚᱰᱮ ᱜᱮ ᱢᱮᱱᱟᱜᱼᱟ᱾ ᱟᱨ ᱱᱚᱛᱮ ᱚᱱᱮ ᱚᱱᱠᱟ ᱛᱮᱦᱚᱸ ᱢᱮᱱᱟᱜ ᱜᱮᱭᱟ᱾ ᱱᱚᱰᱮ ᱪᱮᱫ ᱡᱮᱠᱷᱟ ᱢᱟᱫ ᱠᱚ ᱪᱚᱝ ᱠᱚ ᱯᱩᱸᱡᱤ ᱟᱠᱟᱜᱼᱟ᱾ ᱟᱨ ᱛᱤᱨᱮ ᱱᱟᱦᱟᱜ ᱜᱟᱹᱰᱤ ᱞᱟᱲᱟᱣᱮᱫᱼᱟᱭ᱾ ᱫᱩᱲᱩᱵ ᱦᱟᱱᱛᱟᱲ ᱞᱮᱱ ᱜᱮᱵᱚᱱ, ᱵᱮᱥ ᱵᱩᱡᱷᱟᱹᱜ ᱠᱟᱱᱟ ᱫᱟᱨᱮ ᱩᱢᱩᱞ ᱨᱮ᱾ ᱛᱚ ᱱᱮᱛᱟᱨ ᱢᱟ ᱫᱟᱨᱮ ᱩᱢᱩᱞ ᱠᱚᱜᱮᱢ ᱯᱟᱱᱛᱮ ᱵᱟᱲᱟᱭᱟ, ᱟᱨ ᱦᱚᱭ ᱧᱚᱜᱮᱜᱼᱟᱭ ᱠᱟᱹᱴᱤᱡ, ᱩᱱᱟᱹᱜ ᱩᱫᱽᱜᱟᱹᱨ ᱫᱚ ᱵᱟᱭ ᱵᱩᱡᱷᱟᱹᱜ ᱠᱟᱱᱟ᱾ ᱜᱟᱹᱰᱤ ᱠᱚᱨᱮ ᱫᱚ ᱯᱩᱨᱟᱹ ᱩᱵᱽᱜᱟᱹᱨ ᱜᱮ ᱵᱩᱡᱷᱟᱹᱜ ᱠᱟᱱᱟ᱾ ᱛᱚ ᱪᱤᱞᱤ ᱦᱚᱲ ᱯᱟᱹᱭᱠᱟᱹᱨᱤ ᱠᱚ ᱪᱮ ᱪᱮᱫ ᱡᱮᱠᱷᱟ ᱠᱚ ᱚᱱᱠᱟ ᱠᱟᱨᱟ ᱠᱩᱲᱩ ᱠᱚ ᱜᱚᱜ ᱫᱤᱯᱤᱞ ᱤᱫᱤᱭᱮᱫᱼᱟ ᱠᱚ᱾ ᱥᱮ ᱦᱟᱲᱟᱢ ᱦᱚᱲ ᱠᱚ ᱯᱩᱨᱟᱹ ᱦᱟᱴ ᱠᱚ ᱦᱮᱡ ᱠᱚᱜᱼᱟ ᱟᱨ ᱱᱚᱝᱠᱟ ᱜᱮ ᱫᱤᱯᱤᱞ ᱠᱟᱛᱮᱱ ᱠᱚ ᱤᱫᱤᱭᱟ᱾ ᱱᱤᱭᱟᱹ ᱥᱩᱨ ᱠᱚᱨᱮᱱ ᱯᱟᱞᱮᱱᱚᱜ ᱱᱩᱠᱩ ᱠᱚᱫᱚ᱾ ᱤᱥᱤᱱ ᱵᱟᱲᱟ ᱠᱚᱫᱚ ᱛᱟᱵᱚᱱ ᱱᱚᱜᱼᱚᱭ ᱦᱩᱭ ᱡᱟᱣᱨᱟᱜ ᱠᱟᱱᱟ᱾ ᱟᱨ ᱱᱚᱛᱮ ᱨᱮ ᱫᱟᱹᱞ ᱤᱧ ᱪᱚᱸᱫᱟ ᱟᱠᱟᱜᱼᱟ᱾ ᱛᱮᱦᱮᱧ ᱫᱚ ᱱᱚᱜᱼᱚᱭ ᱢᱩᱱᱜᱟᱹ ᱟᱲᱟᱜ ᱤᱧ ᱞᱟᱹᱭᱮᱜᱼᱟ, ᱢᱩᱡ ᱟᱲᱟᱜ ᱤᱧ ᱩᱛᱩᱭᱮᱜᱼᱟ ᱱᱚᱜᱼᱚᱭ ᱛᱟᱨᱟᱝ᱾ ᱟᱨ ᱢᱤᱫ ᱡᱮᱠᱷᱟ ᱫᱚᱧ ᱤᱥᱤᱱ ᱟᱠᱟᱜᱼᱟ, ᱱᱚᱰᱮ ᱫᱚᱦᱚ ᱠᱟᱜ ᱟᱹᱧ ᱠᱟᱨᱮᱞᱟ ᱟᱨ ᱟᱹᱞᱩ ᱵᱷᱟᱡᱟ᱾ ᱛᱚ ᱛᱮᱦᱮᱧᱟᱜ ᱟᱭᱴᱮᱢ ᱫᱚ ᱱᱟᱦᱟᱜ ᱛᱟᱵᱚᱱ ᱱᱤᱱᱟᱹᱜ ᱜᱮᱭᱟ᱾ ᱫᱟᱨᱮ ᱥᱟᱠᱟᱢ ᱠᱚ ᱱᱚᱜᱼᱚᱭ ᱧᱩᱨ ᱮᱦᱚᱵ ᱮᱱᱟ, ᱚᱱᱮ ᱴᱷᱟᱲᱜᱟ ᱤᱫᱤ ᱜᱚᱫᱚᱜ ᱠᱟᱱᱟ ᱱᱤᱢ ᱫᱟᱨᱮ᱾ ᱟᱨ ᱚᱱᱮ ᱚᱸᱰᱮ ᱪᱮᱫ ᱵᱟᱦᱟ ᱠᱟᱱᱟ, ᱱᱚᱜᱼᱚᱭ ᱢᱩᱨᱩᱫ ᱵᱟᱦᱟ ᱞᱮᱠᱟ ᱧᱮᱞᱚᱜ ᱠᱟᱱᱟ, ᱛᱚ ᱢᱩᱨᱩᱫ ᱫᱟᱨᱮ ᱫᱚ ᱵᱟᱝ ᱠᱟᱱᱟ᱾ ᱚᱱᱮ ᱛᱟᱨᱟᱝ᱾ ᱟᱨ ᱯᱩᱨᱟᱹ ᱥᱤᱛᱩᱝ ᱵᱩᱡᱷᱟᱹᱜ ᱠᱟᱱᱟ, ᱥᱤᱛᱩᱝ ᱫᱤᱱ ᱞᱮᱠᱟ᱾ ᱠᱩᱭᱞᱤ ᱪᱮᱬᱮ ᱠᱚ ᱠᱩᱦᱩ ᱠᱩᱦᱩ ᱠᱚ ᱨᱟᱜ ᱵᱟᱲᱟᱭᱮᱫᱼᱟ ᱠᱚ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ, ᱠᱷᱟᱴᱚ ᱫᱷᱟᱨᱟ ᱜᱮ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱧᱚᱜ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾